ᱡᱚᱛᱚᱣᱟᱜ ᱥᱟᱢᱟᱱ ᱫᱚᱞᱤᱧ ᱯᱮᱠ ᱪᱩᱠᱟᱹᱣ ᱠᱟᱫᱟ, ᱢᱮᱱᱠᱷᱟᱱ ᱢᱤᱫᱴᱮᱡ ᱭᱟᱫᱮ ᱞᱤᱧ ᱤᱫᱤᱭᱮᱫᱟ ᱠᱮᱨᱞᱟ ᱨᱮᱭᱟᱜ᱾ ᱟᱨ ᱚᱱᱟ ᱭᱟᱫᱮ ᱫᱚ ᱦᱩᱭᱩᱜ ᱠᱟᱱᱟ ᱦᱮᱸ ᱱᱤᱭᱟᱹ ᱱᱟᱨᱤᱭᱮᱞ ᱯᱳᱦᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱠᱮᱨᱞᱟ ᱨᱮ ᱞᱟᱥᱴ ᱫᱤᱱ ᱠᱟᱱᱟ, ᱟᱨ ᱛᱮᱦᱮᱧ ᱫᱚ ᱚᱲᱟᱜ ᱪᱟᱞᱟᱜ ᱦᱩᱭᱩᱜᱼᱟ᱾ ᱚᱱᱟ ᱤᱭᱟᱹᱛᱮ ᱛᱮᱦᱮᱧ ᱫᱚ ᱯᱩᱨᱟᱹ ᱯᱮᱠᱤᱝ ᱦᱩᱭᱩᱜ ᱠᱟᱱᱟ᱾ ᱱᱤᱭᱟᱹ ᱠᱚᱨᱮ ᱵᱮᱜᱽ ᱢᱮᱱᱟᱜᱼᱟ, ᱱᱤᱭᱟᱹ ᱠᱚᱨᱮ ᱯᱩᱨᱟᱹ ᱯᱮᱠᱤᱝ ᱦᱩᱭᱩᱜᱼᱟ, ᱥᱮᱴ ᱦᱩᱭᱩᱜᱼᱟ᱾ ᱤᱥᱠᱮ ᱵᱟᱫᱽ ᱛᱮᱦᱮᱧ ᱟᱹᱭᱩᱵ ᱵᱮᱞᱟ ᱜᱟᱹᱰᱤ ᱨᱮ ᱫᱮᱡᱚᱜ ᱦᱩᱭᱩᱜᱼᱟ᱾ ᱟᱨ ᱱᱚᱛᱮ ᱨᱮ ᱢᱤᱫ ᱦᱚᱲ ᱨᱮᱰᱤᱭᱮᱫᱟ, ᱩᱱᱤ ᱦᱚᱸ ᱯᱮᱠᱤᱝ ᱨᱮ ᱞᱟᱜᱟᱣ ᱠᱟᱱᱟ᱾ ᱱᱚᱛᱮ ᱞᱤᱧ ᱯᱮᱠᱤᱝ ᱫᱟ ᱟᱨ ᱱᱚᱛᱮ ᱟᱨ ᱱᱚᱛᱮ ᱞᱤᱧ ᱥᱟᱯᱲᱟᱜ ᱠᱟᱱᱟ᱾ ᱛᱮᱦᱮᱧᱟᱜ ᱴᱨᱟᱵᱷᱮᱞ ᱪᱮᱫ ᱞᱮᱠᱟ ᱦᱩᱭᱩᱜ ᱠᱟᱱᱟ ᱦᱟᱸᱜ, ᱧᱮᱞᱚᱜ ᱠᱟᱱᱟ ᱟᱹᱭᱩᱵ ᱵᱮᱞᱟ ᱥᱮᱫ ᱜᱮ ᱦᱟᱸᱜ ᱜᱟᱹᱰᱤ ᱢᱮᱱᱟᱜᱼᱟ ᱦᱟᱸᱜ᱾ ᱩᱱ ᱡᱚᱠᱷᱟᱡ ᱫᱟᱜ ᱫᱟ ᱥᱮ ᱵᱟᱭ ᱫᱟᱜ ᱫᱟ ᱦᱟᱸᱜ, ᱧᱮᱞᱚᱜ ᱠᱟᱱᱟ ᱚᱱᱛᱮ ᱫᱚ᱾ ᱡᱚᱛᱚᱣᱟᱜ ᱥᱟᱢᱟᱱ ᱫᱚᱞᱤᱧ ᱯᱮᱠ ᱪᱩᱠᱟᱹᱣ ᱠᱟᱫᱟ, ᱢᱮᱱᱠᱷᱟᱱ ᱢᱤᱫᱴᱮᱡ ᱭᱟᱫᱮ ᱞᱤᱧ ᱤᱫᱤᱭᱮᱫᱟ ᱠᱮᱨᱞᱟ ᱨᱮᱭᱟᱜ, ᱚᱱᱟ ᱫᱚ ᱟᱹᱣᱨᱤ ᱞᱤᱧ ᱯᱮᱠᱟ᱾ ᱟᱨ ᱚᱱᱟ ᱭᱟᱫᱮ ᱫᱚ ᱦᱩᱭᱩᱜ ᱠᱟᱱᱟ ᱦᱮᱸ ᱱᱤᱭᱟᱹ ᱱᱟᱨᱤᱭᱮᱞ ᱯᱳᱦᱟ᱾ ᱱᱚᱣᱟ ᱜᱮ ᱟᱹᱣᱨᱤ ᱞᱤᱧ ᱯᱮᱠᱟ, ᱱᱤᱛᱚᱜ ᱱᱤᱭᱟᱹ ᱞᱤᱧ ᱯᱮᱠᱟ ᱦᱟᱸᱜ, ᱟᱨ ᱩᱥᱠᱮ ᱵᱟᱫᱽ ᱫᱚ ᱥᱟᱹᱛ ᱦᱩᱭᱩᱜᱼᱟ᱾ ᱛᱚ ᱥᱟᱢᱟᱱ ᱠᱚ ᱯᱮᱠ ᱪᱩᱠᱟᱹᱣ ᱦᱩᱭᱱᱟ, ᱱᱚᱣᱟ ᱨᱮ ᱵᱚᱱᱫ ᱥᱟᱨᱮᱡ ᱮᱱᱟ, ᱵᱚᱱᱫ ᱦᱩᱭᱩᱜᱼᱟ᱾ ᱟᱨ ᱱᱤᱭᱟᱹᱴᱟᱜ ᱵᱮᱜᱽ ᱦᱚᱸ ᱯᱩᱨᱟᱹ ᱯᱷᱩᱞ ᱮᱱᱟ, ᱟᱨ ᱱᱤᱭᱟᱹ ᱦᱚᱸ ᱯᱮᱠ ᱥᱟᱹᱛ ᱠᱮᱫᱟ᱾ ᱥᱟᱢᱟᱱ ᱠᱚ ᱯᱩᱨᱟᱹ ᱯᱮᱠᱤᱝ ᱴᱷᱤᱠ ᱦᱩᱭᱱᱟ, ᱟᱨ ᱱᱤᱛᱚᱜ ᱫᱚ ᱡᱚᱝᱥᱚᱱ ᱥᱮᱫ ᱞᱤᱧ ᱪᱟᱞᱟᱜ ᱠᱟᱱᱟ᱾ ᱛᱷᱚᱲᱟ ᱜᱟᱱ ᱥᱚᱯᱤᱝ ᱧᱚᱜ ᱦᱩᱭᱩᱜᱼᱟ, ᱪᱮᱫᱟᱜ ᱥᱮ ᱦᱚᱞᱟ ᱢᱟᱫᱷᱮᱨ ᱨᱮ ᱪᱷᱩᱴᱤ ᱵᱟᱹᱞᱤᱧ ᱧᱟᱢ ᱞᱮᱫᱟ᱾ ᱰᱟᱭᱨᱮᱠᱴ ᱛᱮᱦᱮᱧ ᱜᱮᱞᱤᱧ ᱪᱷᱩᱴᱤ ᱠᱟᱱᱟ ᱟᱨ ᱛᱮᱦᱮᱧ ᱜᱮ ᱜᱟᱹᱰᱤ ᱢᱮᱱᱟᱜᱼᱟ᱾ ᱟᱫᱚ ᱚᱱᱟ ᱤᱭᱟᱹᱛᱮ ᱛᱮᱦᱮᱧ ᱛᱷᱚᱲᱟ ᱜᱟᱱ ᱥᱚᱯᱤᱝ ᱧᱚᱜ ᱦᱩᱭᱩᱜᱼᱟ, ᱡᱟᱦᱟᱱᱟᱜ ᱫᱚ ᱵᱟᱝ, ᱡᱚᱢᱟᱜ ᱠᱤᱨᱤᱧ ᱦᱩᱭᱩᱜᱼᱟ, ᱪᱮᱫᱟᱜ ᱥᱮ ᱴᱨᱮᱱ ᱨᱮ ᱟᱹᱰᱤ ᱢᱟᱦᱟᱝᱜᱟ ᱜᱮ ᱧᱟᱢᱚᱜᱼᱟ ᱦᱟᱸᱜ᱾ ᱟᱨ ᱧᱮᱞᱮᱫ ᱠᱟᱱ ᱜᱮᱭᱟᱞᱤᱧ ᱪᱮᱫ ᱠᱚᱞᱤᱧ ᱥᱚᱯᱤᱝᱟ᱾ ᱴᱷᱤᱠ ᱜᱮᱭᱟ, ᱛᱚᱵᱮ ᱡᱚᱝᱥᱚᱱ ᱥᱮᱫ ᱵᱚᱱ ᱪᱟᱞᱟᱣ ᱞᱮᱱ ᱜᱮ ᱱᱤᱛᱚᱜ ᱫᱚ᱾ ᱯᱷᱟᱭᱱᱟᱞᱤ ᱱᱤᱛᱚᱜ ᱥᱚᱯᱤᱝ ᱢᱚᱞ ᱨᱮᱞᱤᱧ ᱦᱮᱡ ᱮᱱᱟ ᱟᱨ ᱥᱟᱢᱟᱱ ᱞᱤᱧ ᱧᱮᱞ ᱮᱫᱟ, ᱵᱟᱪᱷᱟᱣ ᱫᱟᱞᱤᱧ ᱪᱮᱫ ᱞᱤᱧ ᱠᱤᱨᱤᱧᱟ ᱦᱟᱸᱜ᱾ ᱛᱤᱞ ᱯᱤᱴᱷᱟᱹ ᱥᱮ ᱛᱤᱞ ᱞᱟᱹᱰᱩ? ᱚᱱᱟ ᱛᱤᱞ ᱨᱮᱭᱟᱜ ᱠᱟᱱᱟ, ᱛᱤᱞᱢᱤᱧ᱾ ᱱᱤᱭᱟᱹᱴᱟᱜ ᱪᱮᱫ ᱠᱟᱱᱟ ᱱᱤᱭᱟᱹ? ᱚᱠᱟᱴᱟᱜ ᱵᱟᱝ ᱡᱚᱢ ᱞᱮᱜᱟᱣ ᱠᱟᱜ ᱚᱱᱠᱟᱱᱟᱜ ᱞᱟᱝ ᱤᱫᱤᱭᱟ ᱥᱮ ᱵᱟᱝ? ᱧᱮᱞ ᱢᱮ᱾ ᱠᱮᱨᱞᱟ ᱨᱮ ᱵᱟᱱᱟᱱᱟ ᱪᱤᱯᱥ ᱯᱷᱮᱢᱟᱥ ᱜᱮᱭᱟ᱾ ᱪᱮᱫ ᱞᱮᱠᱟ ᱤᱫᱤ ᱦᱩᱭᱩᱜ ᱠᱟᱱᱟ ᱥᱮ ᱵᱟᱝ ᱦᱩᱭᱩᱜ ᱠᱟᱱᱟ ᱵᱟᱱᱟᱱᱟ ᱪᱤᱯᱥ? ᱥᱳ ᱯᱷᱟᱭᱱᱟᱞᱤ ᱤᱧ ᱵᱟᱪᱷᱟᱣ ᱠᱮᱫᱟ ᱟᱨ ᱱᱚᱜᱼᱚᱭ ᱠᱤᱨᱤᱧ ᱦᱩᱭᱩᱜ ᱠᱟᱱᱟ᱾ ᱦᱩᱭᱱᱟ ᱛᱚᱵᱮ? ᱟᱨ ᱪᱮᱫ ᱠᱚ ᱞᱟᱝ ᱠᱤᱨᱤᱧᱟ? ᱵᱤᱥᱠᱤᱴ ᱮ ᱢᱮᱱᱮᱫ ᱠᱟᱱ ᱛᱟᱦᱮᱱ᱾ ᱞᱟᱡ ᱵᱟᱹᱲᱤᱡᱚᱜ ᱠᱷᱟᱡ ᱵᱚᱞᱮ ᱨᱟᱱᱚᱜᱼᱟ᱾ ᱠᱷᱟᱹᱡᱟᱹᱲᱤ? ᱵᱟᱝ, ᱦᱮᱲᱮᱢ ᱦᱮᱲᱮᱢ ᱢᱟᱪᱷᱟ ᱫᱚ ᱚᱠᱟᱨᱮ ᱢᱤᱴᱷᱟᱭ ᱵᱟᱞᱟ? ᱪᱮᱫ ᱠᱚ ᱢᱮᱱᱟᱜᱼᱟ? ᱡᱟᱦᱟᱸᱴᱟᱜ ᱠᱟᱱ ᱜᱮᱭᱟ ᱥᱮ ᱵᱟᱝ? ᱛᱚ ᱥᱚᱯᱤᱝ ᱵᱟᱲᱟ ᱠᱮᱫᱟᱞᱤᱧ ᱟᱨ ᱱᱤᱛ ᱞᱤᱧ ᱨᱩᱣᱟᱹᱲᱚᱜ ᱠᱟᱱᱟ᱾ ᱱᱤᱛ ᱦᱚᱸ ᱫᱟᱫᱟᱜ ᱠᱟᱱ ᱜᱮᱭᱟ ᱛᱷᱚᱲᱟ ᱛᱷᱚᱲᱟ᱾ ᱴᱷᱤᱠ ᱜᱮᱭᱟ, ᱛᱚᱵᱮ ᱨᱩᱢ ᱥᱮᱫ ᱵᱚᱱ ᱥᱮᱴᱮᱨ ᱞᱮᱱ ᱜᱮ᱾ ᱥᱳ ᱯᱷᱟᱭᱱᱟᱞᱤ ᱱᱚᱣᱟ ᱱᱟᱨᱤᱭᱮᱞ ᱯᱚᱦᱟ ᱞᱤᱧ ᱯᱮᱠᱤᱝ ᱠᱮᱫᱟ᱾ ᱱᱚᱜᱼᱚ ᱱᱚᱝᱠᱟ ᱞᱤᱧ ᱯᱮᱠᱤᱝ ᱠᱮᱫᱟ᱾ ᱥᱟᱵ ᱡᱩᱛᱩᱜ ᱞᱮᱠᱟ ᱟᱹᱰᱤ ᱢᱚᱡᱽ ᱞᱤᱧ ᱵᱮᱱᱟᱣ ᱠᱟᱫᱟ᱾ ᱱᱚᱸᱰᱮ ᱞᱤᱧ ᱛᱮᱣᱮᱧᱟ ᱦᱟᱸᱜ᱾ ᱟᱨ ᱵᱮᱜᱽ ᱫᱚ ᱦᱟᱱᱮ ᱨᱮᱰᱤ ᱠᱟᱱ ᱛᱟᱹᱞᱤᱧᱟ᱾ ᱱᱤᱛᱚᱜ ᱨᱮᱰᱤ ᱦᱩᱭᱱᱟ ᱟᱨ ᱱᱚᱣᱟ ᱨᱩᱢ ᱵᱟᱹᱜᱤᱭᱟᱜ ᱞᱟᱹᱜᱤᱫ ᱥᱟᱯᱲᱟᱣ ᱴᱷᱤᱠ ᱦᱩᱭᱱᱟ᱾ ᱡᱚᱛᱚᱣᱟᱜ ᱯᱮᱠ ᱪᱩᱠᱟᱹᱣ ᱠᱟᱱᱟ᱾ ᱟᱨ ᱟᱹᱭᱩᱵ ᱨᱮᱭᱟᱜ 8 ᱵᱟᱡᱮ ᱠᱟᱛᱮ ᱰᱤᱥᱠᱟᱱᱮᱠᱴ ᱦᱩᱭ ᱠᱟᱱᱟ ᱟᱨ ᱱᱤᱛᱚᱜ ᱞᱤᱧ ᱩᱰᱩᱠᱚᱜ ᱞᱟᱹᱜᱤᱫ, ᱪᱮᱫᱟᱜ ᱥᱮ 11 ᱵᱟᱡᱮ ᱴᱨᱮᱱ ᱢᱮᱱᱟᱜᱼᱟ, ᱚᱱᱟ ᱟᱫᱷᱟᱨ ᱛᱮᱜᱮ ᱩᱰᱩᱠᱚᱜ ᱦᱩᱭᱩᱜ ᱠᱟᱱᱟ᱾ ᱯᱩᱨᱟᱹ ᱯᱮᱠᱤᱝ ᱠᱟᱛᱮ ᱛᱮᱭᱟᱨᱤ ᱦᱩᱭ ᱠᱟᱱᱟ ᱱᱤᱛᱚᱜ᱾ ᱥᱳ ᱯᱷᱟᱭᱱᱟᱞᱤ ᱱᱤᱛᱚᱜ ᱱᱚᱣᱟ ᱛᱨᱤᱵᱟᱱᱫᱨᱚᱢ ᱥᱮᱱᱴᱨᱟᱞ ᱨᱮᱞᱣᱮ ᱥᱴᱮᱥᱚᱱ ᱨᱮᱞᱤᱧ ᱥᱮᱴᱮᱨ ᱠᱟᱱᱟ᱾ ᱟᱨ ᱱᱤᱛ ᱧᱚᱜ ᱜᱮᱞᱤᱧ ᱥᱮᱴᱮᱨ ᱠᱟᱱᱟ᱾ ᱥᱟᱢᱟᱱ ᱱᱚᱰᱮ ᱞᱤᱧ ᱫᱚᱦᱚ ᱟᱠᱟᱫᱟ᱾ ᱟᱹᱞᱤᱧᱟᱜ ᱴᱨᱮᱱ ᱥᱮᱠᱮᱱᱰ ᱱᱟᱢᱵᱟᱨ ᱨᱮ ᱨᱟᱠᱟᱵᱚᱜ ᱠᱟᱱᱟ ᱟᱨ ᱟᱹᱞᱤᱧᱟᱜ ᱴᱨᱮᱱ ᱱᱟᱢᱵᱟᱨ ᱫᱚ ᱠᱟᱱᱟ 16-12-7᱾ ᱥᱚᱢᱚᱭ ᱫᱚ ᱠᱟᱱᱟ ᱱᱚᱰᱮ 23:26᱾ ᱮᱭᱥᱮ ᱫᱚ ᱞᱮᱴ ᱜᱮ ᱪᱟᱞᱟᱜ ᱠᱟᱱ ᱛᱟᱹᱞᱤᱧᱟ᱾ ᱟᱨ ᱯᱷᱟᱥᱴ ᱨᱮ ᱢᱮᱱᱟᱜᱼᱟ ᱵᱚᱱᱫᱮ ᱵᱷᱟᱨᱚᱛ ᱮᱠᱥᱯᱨᱮᱥ᱾ ᱟᱨ ᱛᱤᱦᱤᱧ ᱯᱷᱟᱥᱴ ᱵᱟᱨ ᱞᱤᱧ ᱧᱮᱞ ᱞᱮᱜᱟᱭ ᱞᱟᱹᱜᱤᱫ᱾ ᱛᱤᱦᱤᱧ ᱜᱮ ᱯᱷᱟᱥᱴ ᱵᱟᱨ ᱞᱤᱧ ᱦᱮᱡ ᱠᱟᱱᱟ ᱨᱮᱞᱣᱮ ᱥᱴᱮᱥᱚᱱ, ᱱᱚᱣᱟ ᱵᱚᱱᱫᱮ ᱵᱷᱟᱨᱚᱛ ᱮᱠᱥᱯᱨᱮᱥ ᱩᱰᱩᱝ ᱠᱟᱛᱮ ᱫᱚ᱾ ᱟᱨ ᱦᱟᱱᱮ ᱦᱤᱡᱩᱜ ᱠᱟᱱ ᱵᱚᱱᱫᱮ ᱵᱷᱟᱨᱚᱛ ᱮᱠᱥᱯᱨᱮᱥ, ᱯᱷᱟᱥᱴ ᱵᱟᱨ ᱞᱤᱧ ᱧᱮᱞ ᱞᱮᱜᱟᱭᱮᱫᱟ᱾ ᱛᱮᱦᱮᱧ ᱜᱮᱞᱤᱧ ᱩᱰᱩᱝ ᱠᱟᱱᱟ ᱛᱤᱨᱩᱵᱚᱱᱚᱱᱛᱚᱯᱩᱨᱚᱢ, ᱛᱤᱨᱩᱵᱚᱱᱛᱚᱯᱩᱨᱚᱢ ᱥᱮᱱᱴᱨᱟᱞ ᱨᱮ, ᱟᱨ ᱯᱷᱟᱥᱴ ᱵᱟᱨ ᱨᱮᱜᱮ ᱵᱚᱱᱫᱮ ᱵᱷᱟᱨᱚᱛ ᱮᱠᱥᱯᱨᱮᱥ ᱞᱤᱧ ᱧᱮᱞ ᱞᱮᱜᱟᱭᱮᱫᱟ᱾ ᱵᱟᱹᱞᱤᱧ ᱦᱩᱫᱤᱥ ᱠᱟᱜ ᱛᱟᱦᱮᱱᱟ ᱱᱚᱣᱟ ᱵᱚᱱᱫᱮ ᱵᱷᱟᱨᱚᱛ ᱮᱠᱥᱯᱨᱮᱥ ᱞᱤᱧ ᱧᱮᱞᱟ ᱢᱮᱱᱛᱮ᱾ ᱯᱷᱟᱥᱴ ᱵᱟᱨ ᱜᱮ ᱤᱱᱟᱹᱜ ᱫᱤᱱ ᱵᱟᱫ ᱱᱚᱣᱟ ᱨᱮᱞᱣᱮ ᱥᱴᱮᱥᱚᱱ ᱨᱮ ᱦᱮᱡ ᱦᱩᱭ ᱠᱟᱱᱟ, ᱟᱨ ᱛᱮᱦᱮᱧ ᱜᱮ ᱧᱮᱞ ᱠᱮᱫᱟᱞᱤᱧ ᱵᱚᱱᱫᱮ ᱵᱷᱟᱨᱚᱛ ᱮᱠᱥᱯᱨᱮᱥ᱾ ᱟᱨ ᱟᱹᱞᱤᱧᱟᱜ ᱠᱩᱠᱢᱩ ᱢᱮᱱᱟᱜᱼᱟ, ᱫᱟᱨᱟᱭ ᱫᱚᱢ ᱱᱚᱣᱟ ᱵᱚᱱᱫᱮ ᱵᱷᱟᱨᱚᱛ ᱮᱠᱥᱯᱨᱮᱥ ᱨᱮ ᱫᱮᱡ ᱞᱮᱜᱟ ᱦᱩᱭᱩᱜᱼᱟ᱾ ᱟᱵᱚ ᱡᱷᱟᱲᱠᱷᱚᱸᱰ ᱨᱮᱦᱚᱸ ᱥᱮ ᱡᱟᱦᱟᱸ ᱨᱮᱦᱚᱸ ᱢᱚᱠᱟ ᱧᱟᱢᱚᱜ ᱠᱷᱟᱡ ᱡᱟᱹᱨᱩᱲ ᱫᱮᱡ ᱞᱮᱜᱟ ᱦᱩᱭᱩᱜᱼᱟ᱾ ᱟᱹᱞᱤᱧᱟᱜ ᱜᱟᱹᱰᱤ ᱥᱮᱴᱮᱨ ᱮᱱᱟ ᱟᱨ ᱟᱹᱞᱤᱧᱟᱜ ᱵᱚᱜᱤ ᱥᱚᱝᱠᱷᱭᱟ ᱫᱚ ᱠᱟᱱᱟ B1᱾ Finally ᱱᱤᱛᱚᱜ ᱴᱨᱮᱱ ᱨᱮᱞᱤᱧ ᱫᱮᱡ ᱮᱱᱟ᱾ ᱟᱨ ᱱᱚᱜᱼᱚ ᱱᱚᱝᱠᱟ ᱱᱤᱛᱚᱜ ᱞᱟᱭᱤᱴ ᱠᱚ ᱚᱯᱷ ᱵᱟᱲᱟ ᱟᱠᱟᱫ ᱛᱮ ᱵᱟᱹᱧ ᱩᱫᱩᱜ ᱫᱟᱲᱮᱭᱟᱯᱮ ᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱦᱟᱹᱵᱤᱡ ᱜᱮ᱾ ᱧᱟᱯᱟᱢ ᱠᱟᱱᱟ ᱵᱚᱱ ᱫᱟᱨᱟᱭᱟᱜ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱡᱚᱛᱚ ᱠᱚ ᱡᱚᱦᱟᱨ᱾